ᱥᱮᱠᱨᱮᱴᱟᱨᱤ ᱢᱚᱴᱨᱟ ᱵᱟᱠᱷᱟᱱ ᱧᱩᱨᱦᱟᱹ ᱛᱤᱧ ᱜᱚᱫ᱾ ᱵᱟᱹᱵᱩ ᱫᱚ ᱵᱟᱹᱲᱤᱡ ᱟᱭ ᱦᱟᱞᱟᱝ ᱵᱟᱲᱟᱭᱮᱫ ᱠᱟᱱᱟ᱾ ᱟᱱᱮ ᱢᱚᱥᱤ ᱫᱚᱭ ᱛᱤᱭᱳᱜ ᱠᱮᱫᱟ ᱨᱮ, ᱵᱟᱹᱵᱩ ᱫᱚᱠᱚ ᱮᱢᱟᱣᱟᱫᱮᱭᱟ᱾ ᱦᱟᱭ᱾ ᱡᱚᱦᱟᱨ ᱜᱮ ᱡᱚᱛᱚ ᱠᱚ᱾ ᱡᱚᱦᱟᱨ ᱜᱮ ᱡᱚᱛᱚ ᱠᱚ᱾ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚᱞᱮ ᱦᱮᱡ ᱟᱠᱟᱱᱟ ᱱᱟᱱᱤ ᱚᱲᱟᱜ᱾ ᱵᱟᱵᱟ ᱚᱲᱟᱜ, ᱤᱧᱟᱹᱜ ᱡᱟᱱᱟᱢ ᱚᱲᱟᱜ, ᱢᱚᱛᱞᱚᱵ ᱥᱤᱣᱟᱝᱥᱟᱜ ᱢᱟᱢᱩ ᱜᱷᱟᱨ᱾ ᱱᱩᱭ ᱫᱚ ᱠᱟᱱᱟᱭ ᱜᱚᱜᱚ, ᱱᱩᱭ ᱫᱚ ᱥᱩᱨᱩᱡᱽ ᱵᱤᱴᱤ, ᱩᱱᱤ ᱫᱚ ᱢᱚᱦᱮᱥᱣᱚᱨᱤ, ᱩᱱᱤ ᱫᱚ ᱵᱟᱹᱵᱩ᱾ ᱟᱞᱮ ᱫᱚ ᱱᱤᱛᱚᱜ ᱫᱚ ᱵᱟᱲᱜᱮ ᱥᱮᱫ ᱨᱮ ᱢᱮᱱᱟᱜ ᱞᱮᱭᱟ᱾ ᱟᱫᱚ ᱪᱚᱞᱚ ᱵᱚ ᱧᱮᱞ ᱞᱮᱜᱮ ᱱᱚᱸᱰᱮᱱᱟᱜ ᱡᱟᱭᱜᱟ ᱠᱚ᱾ ᱵᱟᱹᱵᱩᱭᱟᱜ ᱯᱷᱳᱱ᱾ ᱦᱮᱸ, ᱵᱟᱹᱵᱩᱭᱟᱜ ᱯᱷᱳᱱ᱾ ᱱᱩᱭ ᱫᱚ ᱠᱷᱟᱹᱞᱤ ᱯᱷᱳᱱ, ᱯᱷᱳᱱ᱾ ᱱᱚᱸᱰᱮ ᱵᱟᱵᱟ ᱟᱭᱢᱟ ᱰᱷᱮᱨ ᱪᱮᱫ ᱠᱚᱪᱚᱭ ᱨᱚᱦᱚᱭ ᱵᱟᱲᱟ ᱟᱠᱟᱫᱟ᱾ ᱟᱫᱚ ᱚᱱᱟ ᱜᱮᱵᱚ ᱧᱮᱞ ᱞᱮᱜᱮ᱾ ᱪᱚᱞᱚ᱾ ᱟᱨ ᱱᱚᱣᱟ ᱵᱟᱲᱜᱮ ᱫᱚ ᱚᱱᱮ ᱚᱱᱠᱟ ᱮᱥᱮᱫ ᱟᱠᱟᱫᱟ ᱵᱟᱵᱟ ᱫᱚ, ᱜᱟᱹᱭ ᱰᱟᱝᱨᱟ ᱟᱞᱚ ᱵᱚᱞᱚ ᱞᱟᱹᱜᱤᱫ᱾ ᱟᱹᱰᱤ ᱵᱤᱨ ᱫᱤᱥᱚᱢ ᱠᱟᱱᱟ ᱱᱚᱛᱮ ᱫᱚ᱾ ᱱᱚᱣᱟ ᱫᱚ ᱠᱟᱱᱟ ᱠᱷᱮᱠᱥᱟ ᱨᱮᱭᱟᱜ ᱫᱟᱨᱮ᱾ ᱱᱚᱜᱼᱚᱭ ᱱᱤᱛᱚᱜ ᱫᱚ ᱠᱟᱹᱴᱤᱡ ᱠᱟᱹᱴᱤᱡ ᱦᱮᱱᱟᱜᱼᱟ, ᱠᱟᱹᱴᱤᱡ ᱠᱟᱹᱴᱤᱡ ᱜᱮ, ᱱᱤᱛᱚᱜ ᱫᱚ ᱵᱟᱝ ᱞᱟᱹᱴᱩ ᱠᱟᱱᱟ᱾ ᱚᱱᱮ ᱡᱚᱱᱰᱨᱟᱧ ᱨᱚᱦᱚᱭ ᱠᱟᱫᱟ, ᱠᱟᱹᱴᱤᱡ ᱠᱟᱹᱴᱤᱡ ᱜᱮᱭᱟ ᱱᱤᱛᱚᱜ ᱫᱚ ᱫᱟᱨᱮ, ᱡᱟᱹᱥᱛᱤ ᱵᱟᱝ ᱞᱟᱹᱴᱩ ᱠᱟᱱᱟ᱾ ᱠᱟᱹᱴᱤᱡ ᱠᱟᱹᱴᱤᱡ ᱡᱚᱱᱰᱨᱟ ᱫᱟᱨᱮ᱾ ᱟᱢ ᱫᱚ ᱵᱮᱴᱟ ᱫᱤᱱ ᱢᱟᱱ ᱯᱷᱳᱱ ᱜᱮ ᱠᱚᱭᱚᱜ ᱠᱟᱜ ᱢᱮ᱾ ᱯᱤᱴᱟᱹᱣ ᱢᱮ ᱥᱮ᱾ ᱦᱟᱯᱟᱭ᱾ ᱪᱮᱫ ᱦᱟᱯᱟᱭ? ᱚᱠᱟᱴᱟᱜ ᱠᱟᱱᱟ ᱥᱤᱨᱜᱤᱴᱤ ᱟᱲᱟᱜ? ᱡᱟᱱᱟᱢ ᱮᱱᱟ ᱥᱤᱨᱜᱤᱴᱤ ᱟᱲᱟᱜ? ᱚᱠᱟ? ᱚᱱᱮ ᱚᱱᱟ ᱫᱚ ᱥᱤᱨᱜᱤᱴᱤ ᱟᱲᱟᱜ ᱠᱟᱱᱟ᱾ ᱟᱪᱪᱷᱟ᱾ ᱚᱱᱮ ᱥᱤᱨᱜᱤᱴᱤ᱾ ᱯᱩᱨᱟᱹ ᱚᱱᱟᱨᱮ ᱟᱭᱢᱟ ᱰᱷᱮᱨ ᱚᱱᱮ ᱠᱟᱹᱴᱤᱡ ᱠᱟᱹᱴᱤᱡ ᱚᱱᱮ ᱥᱤᱨᱜᱤᱴᱤ ᱟᱲᱟᱜ ᱠᱟᱱ ᱜᱮᱭᱟ ᱚᱱᱟ ᱫᱚ᱾ ᱦᱚᱸᱜᱼᱚᱭ ᱱᱚᱣᱟ ᱠᱚᱨᱮ ᱱᱚᱜᱼᱚᱭ᱾ ᱱᱚᱜᱼᱚᱭ ᱚᱱᱟ ᱠᱚ ᱥᱤᱨᱜᱤᱴᱤ ᱟᱲᱟᱜ ᱠᱟᱱᱟ᱾ ᱯᱩᱨᱟᱹ ᱟᱹᱰᱤ ᱠᱟᱡᱟᱠ᱾ ᱦᱤᱡᱩᱜ ᱟᱞᱮ ᱦᱟᱸᱜ ᱟᱨ ᱢᱤᱫ ᱫᱷᱟᱣ᱾ ᱚᱸᱰᱮ ᱦᱟᱸᱜ ᱥᱤᱫ ᱠᱮᱫ ᱜᱮᱵᱚ᱾ ᱱᱚᱜᱼᱚᱭ ᱱᱚᱣᱟ ᱫᱚ ᱠᱟᱱᱟ ᱥᱟᱠᱟᱨᱠᱟᱱᱫ, ᱵᱟᱵᱟᱭ ᱨᱚᱦᱚᱭ ᱟᱠᱟᱫ ᱛᱟᱞᱮᱭᱟ᱾ ᱪᱮᱫ? ᱦᱚᱸᱜᱼᱚᱭ ᱫᱚ ᱥᱤᱧ ᱟᱲᱟᱜ ᱫᱟᱨᱮ ᱟᱠᱟᱱ, ᱵᱟᱪᱚ ᱧᱮᱞᱮᱫ ᱛᱟᱦᱮᱸᱫ᱾ ᱚᱱᱟ ᱫᱚ ᱠᱟᱱᱟ ᱥᱤᱧ ᱟᱲᱟᱜ ᱫᱟᱨᱮ᱾ ᱱᱚᱜᱼᱚᱭ ᱪᱮᱫ ᱠᱟᱱᱟ ᱱᱚᱣᱟ ᱫᱚ? ᱪᱟᱣᱞᱤ ᱢᱟᱹᱨᱤᱪ᱾ ᱵᱟᱵᱟᱨᱮ, ᱚᱱᱠᱟ ᱡᱚ ᱠᱟᱱᱟ, ᱢᱚᱛᱞᱚᱵ ᱥᱟᱠᱟᱢ ᱜᱮ ᱠᱚᱢ ᱤᱭᱟᱹᱜ ᱠᱟᱱᱟ, ᱵᱩᱡᱷᱟᱹᱜ ᱠᱟᱱᱟ᱾ ᱜᱤᱞᱳᱭ, ᱵᱟᱵᱟᱭ ᱱᱟᱹᱲᱤ ᱦᱚᱪᱚ ᱠᱟᱜᱼᱟ ᱜᱤᱞᱳᱭ᱾ ᱪᱮᱫ ᱠᱟᱱᱟ? ᱚᱠᱟᱨᱮᱢ ᱪᱟᱞᱟᱜ ᱠᱟᱱᱟ? ᱦᱟᱱᱮ ᱦᱟᱱᱟ ᱠᱚᱨᱮ ᱟᱲᱟᱜ ᱠᱚᱠᱚ ᱨᱚᱦᱚᱭ ᱠᱟᱫᱟ ᱟᱨ ᱦᱟᱱᱮ ᱯᱟᱯᱤᱛᱟ᱾ ᱱᱚᱣᱟ ᱪᱮᱫ ᱵᱟᱝ ᱠᱟᱱᱟ? ᱪᱮᱫ ᱯᱤᱸᱰᱟᱹ ᱫᱚ? ᱟᱨ ᱱᱚᱣᱟ ᱫᱚ ᱫᱮᱥᱤ ᱯᱤᱸᱰᱟᱹ᱾ ᱚᱦᱚ, ᱤᱧ ᱦᱚᱸ ᱵᱟᱹᱧ ᱧᱮᱞ ᱴᱷᱤᱠ ᱠᱟᱫᱟ᱾ ᱱᱚᱣᱟ ᱫᱚ ᱫᱮᱥᱤ ᱯᱤᱸᱰᱟᱹ ᱠᱟᱱᱟ᱾ ᱦᱟᱱᱮ ᱦᱟᱱᱛᱮ ᱨᱮ ᱪᱟᱭᱱᱟ ᱯᱤᱸᱰᱟᱹ ᱟᱹᱰᱤ ᱞᱟᱹᱴᱩ᱾ ᱱᱚᱛᱮ ᱨᱮ ᱟᱨᱦᱚᱸ ᱯᱟᱱ ᱫᱟᱨᱮ, ᱱᱚᱣᱟ ᱩᱞ ᱨᱮᱫᱚ᱾ ᱟᱫᱚ ᱵᱟᱹᱵᱩ ᱫᱚ ᱨᱩᱠᱩ ᱥᱟᱱᱟᱭᱮᱫᱮᱭᱟ᱾ ᱟᱹᱛᱩ ᱠᱟᱱᱟ, ᱚᱱᱠᱟ ᱫᱷᱤᱨᱤ ᱦᱮᱱᱟᱜᱼᱟ ᱞᱟᱹᱴᱩ ᱞᱟᱹᱴᱩ᱾ ᱩᱱᱠᱩ ᱠᱚ ᱫᱩᱲᱩᱵ ᱵᱟᱲᱟ ᱟᱠᱟᱱᱟ᱾ ᱟᱨᱮ ᱵᱟᱹᱵᱩ, ᱟᱨ ᱚᱱᱛᱮ ᱨᱮᱫᱚ ᱵᱤᱴᱤ ᱠᱟᱱᱟᱭ ᱢᱤᱫᱴᱮᱡ᱾ ᱟᱨ ᱱᱚᱣᱟ ᱫᱚ ᱠᱟᱱᱟ ᱠᱩᱞᱦᱤ ᱱᱟᱠᱷᱟ ᱨᱮᱭᱟᱜ ᱨᱟᱪᱟ, ᱟᱨ ᱤᱧ ᱫᱚ ᱥᱚᱨᱮᱱ ᱠᱩᱲᱤ, ᱛᱚ ᱚᱱᱟᱛᱮ ᱦᱟᱱᱮ ᱥᱚᱨᱮᱱ ᱱᱤᱵᱟᱥ᱾ ᱟᱨ ᱱᱚᱣᱟ ᱫᱚ, ᱟᱨ ᱱᱩᱠᱩ ᱱᱚᱛᱮ ᱨᱮ ᱫᱟᱠᱟ ᱠᱚ ᱡᱚᱢ ᱫᱟ᱾ ᱱᱤᱛᱚᱜ ᱪᱮᱫ ᱮᱢ ᱪᱤᱠᱟᱹᱭᱫᱟ ᱵᱟᱹᱵᱩ? ᱪᱮᱫ ᱦᱚᱸ ᱵᱟᱝ᱾ ᱳᱭ ᱫᱚ ᱠᱷᱟᱹᱞᱤ ᱯᱷᱳᱱᱮ ᱧᱮᱞ ᱵᱟᱲᱟᱭᱟ ᱥᱮ᱾ ᱟᱨ ᱦᱚᱸᱜᱼᱚᱭ ᱱᱚᱣᱟ ᱫᱚ ᱟᱞᱮᱭᱟᱜ ᱠᱤᱪᱮᱱ ᱠᱟᱱᱟ, ᱚᱱᱮ ᱚᱱᱠᱟ᱾ ᱟᱨ ᱢᱤᱫᱴᱮᱡ ᱡᱤᱱᱤᱥ ᱤᱧ ᱧᱮᱞ ᱦᱚᱪᱚ ᱵᱚᱱᱟ, ᱚᱸᱰᱮ ᱮᱠᱫᱚᱢ ᱥᱮᱫᱟᱭ ᱫᱚ ᱠᱷᱩᱵ ᱱᱚᱣᱟ ᱡᱤᱱᱤᱥ ᱠᱚ ᱤᱭᱩᱡᱽ ᱮᱫ ᱛᱟᱦᱮᱱᱟ, ᱡᱚᱵ ᱤᱭᱟᱹ ᱵᱟᱝ ᱛᱟᱦᱮᱸ ᱠᱟᱱᱟ ᱩᱱ ᱥᱚᱢᱚᱭ, ᱦᱩᱲᱩ ᱢᱮᱥᱤᱱ᱾ ᱟᱨ ᱱᱚᱜᱼᱚᱭ ᱱᱚᱣᱟ ᱫᱚ ᱰᱷᱤᱝᱠᱤ ᱠᱟᱱᱟ, ᱚᱱᱮ ᱚᱱᱠᱟ ᱠᱚ ᱦᱩᱲᱩᱝᱟ ᱦᱩᱲᱩ ᱱᱚᱣᱟ ᱨᱮᱫᱚ᱾ ᱦᱮᱸ, ᱥᱚᱨᱤ, ᱵᱟᱹᱵᱩ ᱠᱤᱱ ᱦᱩᱲᱩᱝ ᱞᱮᱜᱟᱭᱮᱫᱟ᱾ ᱱᱚᱣᱟ ᱫᱚ ᱤᱧ ᱫᱟᱫᱟ ᱡᱤ ᱵᱮᱱᱟᱣ ᱦᱚᱪᱚ ᱞᱮᱫᱟ᱾ ᱥᱮ ᱜᱚ, ᱤᱧ ᱫᱟᱫᱟ, ᱦᱮᱸ, ᱞᱟᱹᱴᱩ ᱵᱟᱜᱮ᱾ ᱵᱟᱵᱟ ᱫᱚ ᱦᱟᱹᱴᱭᱟᱹᱭ ᱪᱟᱞᱟᱜ ᱞᱟᱹᱜᱤᱫ, ᱦᱟᱱᱮ ᱨᱮᱰᱤᱜ ᱠᱟᱱᱟ᱾ ᱛᱤᱦᱤᱧ ᱫᱚ ᱦᱩᱭᱩᱜᱼᱟ ᱟᱞᱮ ᱥᱮᱭᱟᱜ ᱦᱟᱹᱴᱭᱟᱹ, ᱣᱤᱠᱮᱱᱰ ᱦᱟᱴ, ᱜᱳᱯᱤᱠᱟᱱᱫᱟᱨ᱾ ᱱᱩᱠᱩ ᱫᱚᱠᱚ ᱡᱚᱡᱚᱢ ᱠᱟᱱᱟ ᱱᱚᱜᱼᱚᱭ ᱱᱚᱣᱟ ᱪᱮᱫ ᱠᱟᱱᱟ ᱨᱮ? ᱵᱟᱹᱨᱩ ᱵᱤᱞᱤ, ᱚᱱᱮ ᱚᱱᱠᱟ᱾ ᱠᱚ ᱵᱮᱨᱮᱞ ᱟᱱᱛᱮ ᱢᱮ᱾ ᱞᱟᱜᱟᱣ ᱠᱟᱫᱟ᱾ ᱱᱚᱜᱼᱚ ᱱᱚᱝᱠᱟᱱᱟ ᱵᱟᱹᱨᱩ ᱵᱤᱞᱤ ᱫᱚ ᱚᱱᱮ᱾ ᱟᱨ ᱵᱩᱞᱩᱝ ᱢᱟᱹᱨᱤᱪ ᱞᱮ ᱨᱤᱫ ᱠᱮᱫᱟ᱾ ᱩᱱᱠᱩ ᱠᱚ ᱡᱚᱡᱚᱢ ᱠᱟᱱᱟ ᱫᱚ ᱟᱹᱰᱤ ᱥᱤᱵᱤᱞ ᱟᱹᱭᱠᱟᱹᱜᱼᱟ᱾ ᱡᱚᱡᱚ ᱡᱚᱡᱚ, ᱦᱮᱲᱮᱢ ᱦᱮᱲᱮᱢ᱾